ᱠᱮᱜᱼᱟ᱾ ᱚᱠᱟᱭᱮᱱᱟᱭ ᱮᱨᱟ ᱛᱤᱧ ᱫᱚ? ᱦᱟᱭ ᱨᱮ ᱡᱩᱨᱤ ᱛᱤᱧ, ᱦᱟᱭ ᱨᱮ ᱛᱤᱨᱤ ᱛᱤᱧ᱾ ᱪᱟᱜᱚ ᱱᱩᱱᱟᱹᱜ ᱮᱢ ᱢᱩᱥᱠᱤᱞᱤᱧ᱾ ᱫᱮᱞᱟ ᱥᱮ ᱴᱮᱨᱟ ᱴᱮᱨᱟ ᱠᱚᱭᱚᱜ ᱤᱧ ᱢᱮ, ᱟᱨ ᱫᱟᱜ ᱠᱟᱹᱴᱤᱡ ᱱᱟᱥᱮᱱᱟᱜ ᱚᱰᱚᱠᱟᱹᱧ ᱢᱮ᱾ ᱭᱟᱢ ᱚᱠᱟᱭᱮᱱᱟ? ᱚᱰᱚᱠᱚᱜ ᱠᱟᱱᱟᱢ ᱥᱮ ᱵᱟᱝᱟ? ᱪᱮᱫ ᱜᱚᱢ ᱦᱚᱦᱚ ᱠᱮᱜᱼᱟ? ᱵᱟᱢ ᱟᱸᱡᱚᱢ ᱞᱮᱜᱼᱟ? ᱱᱟᱥᱮ ᱱᱟᱥᱮ ᱟᱸᱡᱚᱢ ᱮᱱᱟ᱾ ᱥᱮᱨᱮᱧ ᱛᱤᱧ ᱵᱟᱲᱟᱭ ᱦᱚᱪᱚ ᱠᱮᱫ ᱢᱮ ᱫᱚ᱾ ᱚᱦᱚ᱾ ᱦᱟᱭ ᱨᱮ ᱡᱩᱨᱤ, ᱦᱟᱭ ᱨᱮ ᱛᱤᱨᱤ ᱛᱤᱧ᱾ ᱤᱱᱟᱹᱜ ᱜᱮ ᱥᱮᱨᱮᱧ ᱢᱮ, ᱞᱟᱹᱭ ᱢᱮ᱾ ᱱᱟᱥᱮ ᱫᱚ ᱴᱮᱨᱟ ᱴᱮᱨᱟ ᱠᱚᱭᱚᱜ ᱟᱹᱧ ᱢᱮ᱾ ᱯᱩᱨᱟᱹ ᱴᱮᱨᱟ ᱟᱫᱚᱢ ᱠᱚᱭᱚᱜ ᱩᱛᱟᱹᱨᱤᱧ ᱠᱟᱱᱟ᱾ ᱟᱨ ᱤᱧᱟᱹᱜ ᱛᱮᱛᱟᱝ ᱠᱟᱹᱴᱤᱡ ᱢᱟᱨ ᱠᱷᱚᱛ ᱠᱟᱜ ᱛᱤᱧ ᱢᱮ᱾ ᱦᱮᱸ, ᱫᱟᱜ ᱤᱧ ᱟᱹᱜᱩᱣᱟᱢᱟ᱾ ᱦᱳᱭ, ᱫᱟᱜ ᱠᱟᱹᱴᱤᱡ ᱟᱹᱜᱩᱣᱟᱹᱧ ᱢᱮ, ᱫᱩ, ᱞᱚᱜᱚᱱ, ᱞᱚᱜᱚᱱ᱾ ᱦᱳᱭ, ᱟᱹᱰᱤ ᱡᱳᱨ ᱛᱮᱛᱟᱝ ᱠᱟᱹᱫᱤᱧᱟ᱾ ᱞᱚᱜᱚᱱ᱾ ᱦᱟᱯᱮ, ᱱᱚᱣᱟ ᱠᱩᱰᱤ ᱦᱟᱱᱛᱮ ᱨᱤᱧ ᱫᱚᱦᱚ ᱦᱚᱴᱚ ᱠᱟᱜ᱾ ᱟᱹᱰᱤ ᱡᱳᱨ ᱛᱮᱛᱟᱝ ᱠᱟᱜ ᱢᱮ ᱫᱚ, ᱱᱟᱜᱼᱟᱭ ᱛᱚᱨᱟ ᱫᱟᱜ᱾ ᱱᱚᱣᱟ ᱫᱚ ᱪᱮᱫ ᱫᱟᱜ ᱮᱢ ᱮᱢᱟᱫᱤᱧᱟ? ᱵᱟᱥᱠᱮ ᱫᱟᱜ᱾ ᱵᱟᱥᱠᱮ ᱫᱟᱜ? ᱤᱧ ᱫᱚ ᱵᱟᱥᱠᱮ ᱫᱟᱜ ᱟᱹᱜᱩᱧ ᱞᱟᱹᱭᱟᱫ ᱢᱮᱭᱟ ᱵᱟ᱾ ᱟᱫᱚ ᱫᱟᱜ ᱛᱮᱛᱟᱝ ᱞᱮᱠᱚ ᱠᱷᱟᱱ ᱫᱚ ᱵᱟᱥᱠᱮ ᱫᱟᱜ ᱠᱚ ᱧᱩᱭ ᱫᱚ, ᱠᱟᱹᱢᱤ ᱠᱚ ᱫᱟᱜ ᱛᱮᱛᱟᱝ ᱠᱟᱹᱫᱤᱧᱟ, ᱤᱧ ᱫᱚ ᱵᱮᱨᱮᱞ ᱫᱟᱜ ᱤᱧ ᱧᱩᱭᱟ᱾ ᱚ ᱦᱚᱸ᱾ ᱯᱩᱨᱟᱹ ᱵᱮᱨᱮᱞ ᱫᱟᱜ᱾ ᱴᱷᱤᱠ ᱜᱮᱭᱟ, ᱛᱚᱵᱮᱧ ᱟᱹᱜᱩᱣᱟᱢ ᱠᱟᱱᱟ᱾ ᱟᱹᱜᱩᱭ ᱢᱮ ᱫᱩ᱾ ᱪᱤᱠᱟᱹᱛᱤᱧ ᱵᱩᱡᱷᱟᱹᱣᱮᱭᱟ ᱱᱩᱭ ᱮᱨᱟ ᱛᱤᱧ ᱫᱚ? ᱭᱟ, ᱢᱤᱫᱴᱟᱝ ᱮᱢ ᱢᱮᱛᱟᱭ ᱠᱷᱟᱱ ᱟᱨ ᱢᱤᱫᱴᱟᱝ ᱮ ᱟᱹᱜᱩᱭᱟᱭ᱾ ᱦᱟᱯᱮ ᱥᱮ, ᱱᱤᱛᱚᱜ ᱵᱮᱨᱮᱞ ᱫᱟᱜ ᱟᱹᱜᱩᱧ ᱞᱟᱹᱭ ᱠᱟᱣᱫᱮᱭᱟ, ᱪᱮᱫ ᱮ ᱟᱹᱜᱩᱣᱟᱹᱧ ᱠᱟᱱᱟᱭ᱾ No, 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 no. ᱮᱜᱳ, ᱟᱹᱜᱩᱭ ᱢᱮ ᱞᱚᱜᱚᱱ, ᱟᱹᱰᱤ ᱡᱳᱨ ᱛᱮᱛᱟᱝ ᱪᱟᱵᱟ ᱠᱤᱫᱤᱧᱟ᱾ ᱤᱫᱤᱭᱟᱹᱧ, ᱤᱫᱤᱭᱟᱹᱧ᱾ ᱟᱢ ᱫᱚᱢ ᱤᱢᱟᱹᱧᱟ ᱥᱮ ᱵᱟᱝᱟ ᱛᱮᱦᱮᱧ? ᱱᱮ᱾ ᱱᱚᱣᱟ ᱫᱚ ᱪᱮᱫ? ᱫᱟᱜ᱾ ᱫᱟᱜ ᱟᱢ ᱫᱚ ᱵᱟᱹᱞᱴᱤ ᱛᱮᱢ ᱟᱹᱜᱩᱭᱟ? ᱦᱳᱭ, ᱤᱧ ᱞᱟᱹᱭ ᱟᱯᱮ ᱛᱤᱱᱟᱹᱜ ᱡᱳᱨ ᱛᱮᱛᱟᱝ ᱠᱟᱜ ᱢᱮᱭᱟ, ᱚᱱᱟᱛᱮ ᱵᱟᱹᱞᱴᱤ ᱛᱤᱧ ᱟᱹᱜᱩ ᱠᱮᱜᱼᱟ᱾ ᱤᱧ ᱫᱚ ᱯᱟᱜᱽᱞᱟ ᱯᱟᱜᱽᱞᱟ ᱜᱤᱧ ᱵᱩᱡᱷᱟᱹᱣᱮᱜᱼᱟ᱾ ᱜᱷᱟᱜᱽᱨᱟ ᱨᱮᱫᱚ ᱫᱟᱜ ᱫᱚ ᱵᱟᱹᱱᱩᱜᱼᱟ? ᱦᱚᱸ, ᱢᱮᱱᱟᱜ ᱜᱮᱭᱟ᱾ ᱚᱱᱟ ᱨᱮᱱᱟᱜ ᱫᱟᱜ ᱟᱹᱜᱩᱭ ᱢᱮ᱾ ᱚᱱᱟ ᱨᱮᱱᱟᱜ ᱛᱚ? ᱦᱳᱭ, ᱱᱚᱣᱟ ᱫᱚ ᱚᱠᱟ ᱞᱮᱠᱟ ᱱᱚᱝᱠᱟᱧ ᱧᱩᱭᱟ ᱥᱮ ᱪᱮᱫ? ᱦᱳᱭ, ᱛᱚᱵᱮ ᱜᱷᱟᱜᱽᱨᱟ ᱫᱚ᱾ ᱱᱚᱣᱟ ᱫᱚᱦᱚ ᱦᱚᱴᱚ ᱠᱟᱜ᱾ ᱜᱷᱟᱜᱽᱨᱟ ᱫᱟᱜ ᱟᱹᱜᱩᱭ ᱢᱮ ᱫᱚ᱾ ᱪᱮᱫ ᱤᱧ ᱢᱮᱱᱟ, ᱤᱧ ᱟᱭᱳ ᱵᱟᱵᱟ ᱛᱟᱹᱠᱤᱱ ᱱᱚᱜᱼᱚᱭ ᱱᱚᱝᱠᱟᱱ ᱠᱩᱲᱤ ᱥᱟᱞᱟᱜ ᱠᱤᱱ ᱵᱟᱯᱞᱟ ᱜᱤᱰᱤ ᱠᱟᱹᱫᱤᱧᱟ᱾ ᱭᱟ, ᱦᱟᱱᱟᱢ ᱢᱮᱛᱟᱭ ᱠᱷᱟᱱ ᱱᱟᱣᱟᱭ ᱟᱹᱜᱩᱭᱟᱭ, ᱱᱟᱣᱟᱢ ᱢᱮᱛᱟᱭ ᱠᱷᱟᱱ ᱦᱟᱱᱟᱭ ᱟᱹᱜᱩᱭᱟᱭ᱾ ᱦᱟᱯᱮ ᱥᱮ ᱪᱮᱫ ᱮ ᱟᱹᱜᱩᱭᱮᱫᱼᱟ, ᱛᱮᱦᱮᱧ ᱫᱚ ᱫᱟᱜ ᱫᱚᱧ ᱧᱩ ᱫᱟᱲᱮᱭᱟᱜᱼᱟ ᱥᱮ ᱵᱟᱝᱟ? ᱮ ᱜᱚ, ᱮ ᱜᱚ, ᱞᱚᱜᱚᱱ, ᱞᱚᱜᱚᱱ, ᱥᱟᱵ ᱢᱮ, ᱞᱚᱜᱚᱱ᱾ ᱞᱚᱜᱚᱱ ᱥᱟᱵ ᱢᱮ᱾ ᱟᱢ ᱫᱚ ᱛᱤ ᱠᱚ ᱦᱟᱹᱥᱩ ᱪᱟᱵᱟ ᱠᱤᱫᱤᱧᱟ᱾ ᱱᱚᱣᱟ ᱟᱹᱜᱩ ᱫᱚ ᱚᱠᱚᱭ ᱞᱟᱹᱭᱟ? ᱟᱢ ᱞᱟᱹᱭ ᱠᱮᱜᱼᱟ ᱜᱷᱟᱜᱽᱨᱟ ᱨᱮ ᱫᱟᱜ ᱢᱮᱱᱟᱜᱼᱟ ᱥᱮ ᱵᱟᱝᱟ? ᱤᱧ ᱞᱟᱹᱭᱟᱫ ᱢᱮᱭᱟ ᱦᱚᱸ ᱢᱮᱱᱟᱜᱼᱟ, ᱚᱱᱟᱛᱮᱧ ᱟᱹᱜᱩ ᱠᱮᱜᱼᱟ᱾ ᱤᱧ ᱫᱚ ᱜᱚᱡ ᱜᱚᱡ ᱜᱤᱧ ᱵᱩᱡᱷᱟᱹᱣᱟ᱾ ᱪᱮᱫᱟᱜ ᱮᱢ ᱜᱚᱡᱚᱜ ᱛᱮ? ᱤᱧ ᱧᱩᱭᱟ ᱛᱚᱵᱮ ᱪᱤᱠᱟᱹᱛᱮ ᱱᱚᱣᱟ ᱜᱷᱟᱜᱽᱨᱟ ᱛᱩᱞ ᱟᱛᱮ? ᱤᱧ ᱫᱚᱧ ᱛᱩᱯᱩᱱᱟ ᱥᱮ ᱪᱮᱫ ᱱᱚᱰᱮ ᱫᱚ? ᱤᱧᱤᱧ ᱛᱩᱞᱟᱢᱟ, ᱟᱢ ᱧᱩ ᱡᱟᱣᱨᱟᱭ ᱢᱮ᱾ ᱤᱧ ᱫᱚ ᱪᱮᱫ ᱦᱟᱹᱛᱤ ᱠᱟᱹᱱᱟᱹᱧ? ᱵᱟᱝ᱾ ᱤᱧ ᱫᱚ ᱱᱚᱣᱟ ᱜᱷᱟᱜᱽᱨᱟ ᱨᱮᱜᱤᱧ ᱠᱩᱴᱟᱹᱢ ᱜᱩᱡᱩᱜᱼᱟ ᱵᱟᱠᱷᱟᱡ᱾ ᱟᱢ ᱪᱮᱫ ᱮᱢ ᱩᱭᱩᱝ ᱠᱟᱜᱼᱟ? ᱟᱢᱮᱢ ᱠᱚᱴᱮᱡᱚᱜ ᱠᱟᱱ ᱫᱚ᱾ ᱤᱧᱤᱧ ᱠᱚᱴᱮᱡᱚᱜ ᱠᱟᱱᱟ, ᱟᱢ ᱫᱚᱢ ᱩᱭᱩᱝ ᱠᱟᱜᱼᱟ? ᱦᱳᱭ᱾ ᱤᱧ ᱫᱚ ᱪᱮᱫ ᱠᱷᱟᱹᱛᱤᱨᱤᱧ ᱠᱚᱴᱮᱡᱚᱜ ᱠᱟᱱᱟᱢ ᱵᱟᱲᱟᱭᱟ? ᱪᱮᱫ ᱠᱷᱟᱹᱛᱤᱨ? ᱤᱧ ᱫᱚ ᱯᱟᱜᱽᱞᱟ ᱜᱤᱧ ᱵᱩᱡᱷᱟᱹᱣ ᱠᱮᱜᱼᱟ, ᱟᱢ ᱥᱟᱞᱟᱜ ᱫᱚ ᱵᱟᱹᱧ ᱥᱚᱝᱥᱟᱨ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱨᱟᱹᱜᱤ ᱛᱮ ᱯᱟᱜᱽᱞᱟ ᱜᱤᱧ ᱵᱩᱡᱷᱟᱹᱣ ᱠᱮᱫ ᱠᱷᱟᱹᱛᱤᱨᱤᱧ ᱠᱚᱴᱮᱡᱚᱜ ᱠᱟᱱᱟ᱾ ᱟᱢ ᱫᱚ ᱨᱟᱹᱥᱠᱟᱹ ᱛᱮᱢ ᱛᱷᱟᱭᱚ ᱡᱚᱝᱟᱜ ᱠᱟᱱᱟ᱾ ᱚ ᱦᱚᱸ, ᱤᱧ ᱞᱟᱹᱭ ᱪᱮᱫ ᱮᱢ ᱠᱷᱮᱲᱚᱭᱮᱜᱼᱟ ᱦᱟᱸᱜ᱾ ᱠᱷᱮᱲᱚᱭᱮᱜ ᱤᱧ? ᱦᱳᱭ᱾ ᱤᱧ ᱫᱚ ᱪᱮᱫ ᱤᱧ ᱪᱤᱠᱟᱹᱭᱟ? ᱟᱨᱦᱚᱸ ᱜᱩᱡᱩᱜ, ᱜᱩᱡᱩᱜ᱾ ᱮᱦᱮ᱾ ᱦᱮᱸ? ᱦᱟᱱᱮ ᱟᱨᱟᱜ ᱜᱮ᱾ ᱟᱢ ᱫᱚ ᱟᱨᱟᱜ ᱜᱮ? ᱦᱳᱭ᱾ ᱦᱟᱱᱮ, ᱦᱟᱱᱮ, ᱦᱟᱱᱮ᱾ ᱟᱫᱚ ᱟᱨᱟᱜ ᱟᱠᱟᱱᱟ ᱵᱚᱦᱚᱜ, ᱟᱢ ᱫᱚ ᱞᱟᱸᱫᱟ ᱡᱚᱝᱟᱜ ᱠᱟᱱᱟ᱾ ᱟᱨᱟᱜ ᱜᱮ ᱡᱚᱨᱚᱜ ᱠᱟᱱ ᱛᱟᱢᱟ, ᱦᱟᱱᱮ ᱡᱚᱨᱚᱜ ᱠᱟᱱ ᱛᱟᱢᱟ᱾ ᱢᱟᱭᱟᱢ ᱪᱟᱵᱟᱭᱮᱱᱟ ᱥᱮ ᱪᱮᱫ? ᱢᱟᱭᱟᱢ? ᱚᱦᱚ᱾ ᱤᱧ ᱢᱟᱭᱟᱢᱮᱱ ᱨᱮᱦᱚᱸ ᱱᱩᱭ ᱢᱟᱭ ᱞᱟᱸᱫᱟ ᱡᱚᱝᱟᱜ ᱠᱟᱱᱟᱭ᱾ ᱚᱦᱚ, ᱱᱚᱣᱟ ᱜᱮ ᱢᱟᱭᱟᱢ ᱫᱚᱠᱚ ᱞᱟᱹᱭᱟᱜᱼᱟ ᱵᱟ? ᱟᱢ ᱫᱚ ᱵᱟᱢ ᱵᱟᱲᱟᱭᱟ ᱱᱚᱣᱟ ᱢᱟᱭᱟᱢ ᱠᱚ ᱢᱮᱛᱟᱜᱼᱟ ᱢᱮᱱᱛᱮ? ᱟᱦᱟᱸ᱾ ᱤᱧ ᱫᱚ ᱯᱟᱜᱽᱞᱟ ᱪᱟᱵᱟᱭᱮᱱᱟᱹᱧ᱾ ᱪᱮᱫ ᱟᱫᱚ ᱚᱱᱠᱟ ᱫᱚᱢ ᱠᱚᱭᱚᱜ ᱠᱟᱜᱼᱟ? ᱫᱩ ᱜᱟᱹᱫᱽᱨᱩᱢ ᱢᱤᱫᱴᱟᱝ ᱟᱹᱜᱩᱭ ᱢᱮ ᱫᱩ᱾ ᱜᱟᱹᱫᱽᱨᱩᱢ ᱤᱧ ᱟᱹᱜᱩᱭᱟ ᱵᱟ? ᱫᱩ, ᱫᱩ, ᱞᱚᱜᱚᱱ ᱟᱹᱜᱩᱭ ᱢᱮ᱾ ᱦᱳᱭ ᱛᱚᱵᱮ᱾ ᱢᱟᱭᱟᱢᱤᱧ ᱡᱚᱫᱚ᱾ ᱢᱟᱭᱟᱢ ᱪᱟᱵᱟ ᱠᱤᱫᱤᱧᱟᱭ ᱜᱚᱴᱟ᱾ ᱪᱮᱫ ᱤᱧ ᱪᱤᱠᱟᱹᱭᱟ ᱤᱧ ᱫᱚ? ᱜᱚᱴᱟᱭ ᱢᱟᱭᱟᱢ ᱪᱟᱵᱟ ᱠᱤᱫᱤᱧᱟ᱾ ᱟᱹᱜᱩᱭ ᱢᱮ ᱞᱚᱜᱚᱱ, ᱟᱹᱜᱩᱭ ᱢᱮ ᱞᱚᱜᱚᱱ᱾ ᱱᱚᱜᱼᱚᱭ, ᱱᱚᱜᱼᱚᱭ, ᱱᱚᱜᱼᱚᱭ ᱜᱚ᱾ ᱱᱚᱣᱟ ᱫᱚ ᱪᱮᱫ? ᱜᱟᱹᱫᱽᱨᱩᱢ᱾ ᱜᱟᱹᱫᱽᱨᱩᱢᱤᱧ ᱞᱟᱹᱭᱟᱫ ᱢᱮᱭᱟ, ᱢᱤᱫᱴᱟᱝ ᱜᱟᱹᱫᱽᱨᱩᱢ, ᱦᱚᱯᱚᱱ ᱦᱚᱯᱚᱱ ᱜᱟᱹᱫᱽᱨᱩᱢ᱾ ᱥᱟᱹᱲᱤ ᱟᱹᱜᱩ ᱫᱚ ᱚᱠᱚᱭ ᱞᱟᱹᱭᱟᱫ ᱢᱮᱭᱟ? ᱦᱚᱯᱚᱱ ᱦᱚᱯᱚᱱ ᱜᱟᱹᱫᱽᱨᱩᱢ᱾ ᱦᱚᱯᱚᱱ ᱦᱚᱯᱚᱱ ᱟᱹᱜᱩᱭ ᱢᱮ᱾ ᱴᱷᱤᱠ ᱜᱮᱭᱟ ᱛᱚᱵᱮ᱾ ᱪᱮᱫ ᱤᱧ ᱢᱮᱛᱟᱭᱟ? ᱢᱤᱫᱴᱟᱝ ᱤᱧ ᱢᱮᱛᱟᱭ ᱠᱟᱱ ᱠᱷᱟᱱ ᱟᱨ ᱢᱤᱫᱴᱟᱝ ᱮ ᱵᱩᱡᱷᱟᱹᱣᱮᱜᱼᱟ᱾ ᱳᱦᱳ ᱨᱮ, ᱳᱦᱳ ᱨᱮ, ᱳᱦᱳ ᱨᱮ᱾ ᱟᱹᱜᱩ ᱠᱮᱭᱟ᱾ ᱦᱚᱯᱚᱱ ᱦᱚᱯᱚᱱ ᱜᱟᱹᱫᱽᱨᱩᱢ᱾ ᱩᱠᱩᱨᱤᱡ? ᱱᱚᱜᱼᱚᱭ ᱱᱚᱣᱟ? ᱦᱳᱭ᱾ ᱱᱚᱣᱟ ᱛᱮᱫᱚ ᱪᱮᱫ ᱦᱩᱭᱩᱜᱼᱟ? ᱞᱟᱹᱭ ᱠᱮᱫ ᱫᱚ ᱦᱚᱯᱚᱱ ᱦᱚᱯᱚᱱ ᱜᱟᱫᱩᱨ ᱮᱢ ᱟᱹᱜᱩ᱾ ᱦᱚᱯᱚᱱ ᱦᱚᱯᱚᱱ ᱢᱮᱱᱫᱚ ᱯᱩᱨᱟᱹ ᱦᱚᱯᱚᱱ ᱦᱚᱯᱚᱱᱟᱜ ᱮᱢ ᱟᱹᱜᱩ ᱠᱮᱭᱟ᱾ ᱱᱚᱣᱟ ᱛᱮᱫᱚ ᱚᱠᱟ ᱞᱮᱠᱟᱧ ᱡᱚᱫᱟ? ᱵᱟᱝᱟ, ᱪᱮᱫ ᱦᱚᱸ ᱵᱟᱹᱧ ᱢᱮᱛᱟᱢᱟ᱾ ᱜᱟᱹᱫᱨᱩᱢ ᱵᱟᱢ ᱟᱹᱜᱩ ᱫᱟᱲᱮᱭᱟᱜᱼᱟ᱾ ᱤᱧ ᱫᱚ ᱰᱟᱠᱛᱚᱨ ᱠᱷᱟᱱᱟ ᱜᱤᱧ ᱥᱮᱱᱚᱜᱼᱟ, ᱨᱟᱱ ᱫᱚᱠᱟᱱᱤᱧ ᱥᱮᱱᱚᱜᱼᱟ, ᱨᱟᱱᱤᱧ ᱠᱤᱨᱤᱧ ᱟᱹᱜᱩ ᱡᱚᱝᱟ᱾ ᱫᱩ ᱞᱚᱜᱚᱱ ᱥᱮᱱᱚᱜ ᱛᱮ ᱯᱩᱭᱥᱟᱹ ᱟᱹᱜᱩᱣᱟᱹᱧ ᱢᱮ᱾ ᱯᱩᱭᱥᱟᱹ? ᱤᱧ ᱫᱚ ᱨᱟᱱ ᱠᱤᱨᱤᱧᱤᱧ ᱥᱮᱱᱚᱜᱼᱟ᱾ ᱦᱳᱭ, ᱛᱚᱵᱮ ᱟᱹᱜᱩᱭᱮᱫᱟᱹᱧ᱾ ᱮᱜᱳ, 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 ᱪᱮᱫ ᱮᱢ ᱪᱤᱠᱟᱹᱭᱮᱫᱼᱟ ᱚᱱᱟ ᱫᱚ? ᱦᱮᱸ? ᱪᱮᱫ ᱮᱢ ᱪᱤᱠᱟᱹᱭᱮᱫᱼᱟ? ᱢᱟᱭᱟᱢ ᱵᱟᱝ ᱵᱚᱱᱫᱚᱜ ᱠᱟᱱ ᱠᱷᱟᱹᱛᱤᱨ ᱱᱚᱣᱟ ᱥᱟᱠᱟᱢ ᱨᱟᱥᱮᱧ ᱞᱟᱜᱟᱣᱮᱫᱼᱟ᱾ ᱚᱱᱟ ᱰᱟᱹᱨ ᱞᱟᱜᱟᱜ ᱢᱮᱥᱮ᱾ ᱦᱟᱹᱴ, ᱟᱢ ᱪᱮᱫ ᱦᱚᱸ ᱵᱟᱢ ᱵᱟᱲᱟᱭᱟ, ᱟᱞᱚᱢ ᱥᱟᱵ᱾ ᱤᱧ ᱡᱟᱦᱟᱱᱟᱜ ᱜᱤᱧ ᱪᱤᱠᱟᱹᱭᱟ᱾ ᱱᱚᱜᱼᱚᱭ ᱯᱩᱭᱥᱟᱹᱧ ᱟᱹᱜᱩ ᱟᱠᱟᱫ ᱫᱚ᱾ ᱯᱩᱭᱥᱟᱹᱢ ᱟᱹᱜᱩ ᱠᱮᱜᱼᱟ? ᱦᱳᱭ᱾ ᱨᱟᱱ ᱠᱤᱨᱤᱧᱤᱧ ᱥᱮᱱᱚᱜᱼᱟ ᱛᱚ? ᱦᱳᱭ᱾ ᱛᱤᱱᱟᱹᱜ ᱮᱢ ᱟᱹᱜᱩ ᱠᱮᱜᱼᱟ? ᱛᱤᱱᱟᱹᱜ? ᱱᱚᱣᱟ 20 ᱴᱟᱠᱟ ᱵᱟ? ᱦᱳᱭ᱾ ᱴᱷᱤᱠ ᱜᱮᱭᱟ ᱛᱚᱵᱮ᱾ ᱟᱢ ᱛᱟᱦᱮᱸ ᱠᱚᱜ ᱢᱮ, ᱤᱧ ᱫᱩᱧ ᱥᱮᱱᱚᱜ ᱠᱟᱱᱟ ᱨᱟᱱ᱾ ᱦᱟᱯᱮ, ᱦᱟᱯᱮ, ᱦᱟᱯᱮ᱾ ᱪᱮᱫ? ᱚᱱᱟ ᱛᱮ ᱥᱮ ᱦᱳᱭ᱾ ᱦᱮᱸ᱾ ᱟᱢ ᱨᱟᱱᱮᱢ ᱟᱹᱜᱩ ᱠᱷᱟᱱ ᱟᱹᱜᱩᱭᱟ ᱦᱳᱭ᱾ ᱦᱮᱸ᱾ 5 ᱴᱟᱠᱟ ᱨᱮᱱᱟᱜ ᱠᱩᱨᱠᱩᱨᱤ ᱟᱹᱜᱩᱣᱟᱹᱧ ᱢᱮ᱾ ᱢᱟᱱᱮ ᱱᱚᱣᱟ ᱯᱩᱭᱥᱟᱹ ᱠᱷᱚᱡ ᱜᱮ, ᱱᱚᱣᱟ ᱨᱟᱱ ᱠᱤᱨᱤᱧ ᱯᱩᱭᱥᱟᱹ ᱠᱷᱚᱡ ᱜᱮ 5 ᱴᱟᱠᱟ ᱨᱮᱱᱟᱜ ᱠᱩᱨᱠᱩᱨᱤ? ᱦᱟᱯᱮ ᱥᱮ, ᱦᱮᱸ᱾ 5 ᱴᱟᱠᱟ ᱨᱮᱱᱟᱜ ᱠᱩᱨᱠᱩᱨᱤ ᱟᱹᱜᱩᱣᱟᱹᱧ ᱢᱮ᱾ ᱦᱮᱸ᱾ ᱟᱨ 5 ᱴᱟᱠᱟ ᱨᱮᱱᱟᱜ ᱠᱟᱰᱮᱡ ᱪᱚᱠᱞᱮᱴ, ᱦᱮᱸ᱾ ᱪᱚᱠᱚᱡ ᱫᱚᱠᱚ᱾ ᱦᱮᱸ᱾ ᱚᱱᱟ ᱟᱹᱜᱩᱣᱟᱹᱧ ᱢᱮ᱾ ᱟᱨ ᱜᱩᱞᱜᱩᱞᱟᱹ 5 ᱴᱟᱠᱟ ᱨᱮᱱᱟᱜ ᱟᱹᱜᱩᱣᱟᱹᱧ ᱢᱮ᱾ ᱦᱮᱸ᱾ ᱟᱨ ᱵᱩᱞᱩᱝ ᱵᱟᱹᱱᱩᱜ ᱠᱟᱜᱼᱟ, ᱚᱱᱟ ᱟᱹᱜᱩ ᱛᱚᱨᱟᱭ ᱢᱮ᱾ 5 ᱴᱟᱠᱟ ᱵᱩᱞᱩᱝ, 5 ᱴᱟᱠᱟ ᱜᱩᱞᱜᱩᱞᱟᱹ, 5 ᱴᱟᱠᱟ ᱠᱟᱰᱮᱡ ᱪᱚᱠᱞᱮᱴ, 5 ᱴᱟᱠᱟ ᱠᱩᱨᱠᱩᱨᱤ᱾ ᱛᱚᱵᱮ ᱢᱟ ᱯᱩᱭᱥᱟᱹ ᱢᱟ ᱪᱟᱵᱟᱭᱮᱱᱟ, ᱨᱟᱱ ᱫᱚ ᱪᱮᱫ ᱛᱤᱧ ᱠᱤᱨᱤᱧᱟ? ᱚᱱᱟ ᱠᱷᱚᱱ ᱡᱟᱦᱟᱸ ᱵᱟᱹᱲᱛᱤᱜᱼᱟ, ᱦᱟᱛᱟᱣ ᱠᱷᱟᱱ ᱦᱟᱛᱟᱣ ᱢᱮ᱾ ᱚᱠᱟ ᱞᱮᱠᱟ ᱵᱟᱹᱲᱛᱤᱜᱼᱟ? ᱟᱢ ᱫᱚ ᱨᱟᱱ ᱠᱤᱨᱤᱧ ᱤᱧ ᱥᱮᱱᱚᱜᱼᱟ ᱥᱮ ᱵᱟᱝᱟ? ᱤᱧ ᱫᱚ ᱪᱮ ᱟᱢ ᱵᱟᱠᱷᱨᱟ ᱜᱤᱧ ᱟᱹᱜᱩᱭᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱨᱟᱱ ᱠᱤᱨᱤᱧ ᱵᱟᱠᱷᱨᱟ ᱯᱩᱭᱥᱟᱹ ᱟᱹᱜᱩᱧ ᱵᱷᱮᱡᱟ ᱠᱮᱫ ᱢᱮᱭᱟ, ᱱᱚᱣᱟ ᱛᱮᱢᱟ ᱨᱟᱱᱤᱧ ᱠᱤᱨᱤᱧᱟ᱾ ᱟᱨᱦᱚᱸ ᱱᱚᱣᱟ ᱠᱚᱫᱚ ᱪᱮᱫᱟᱜ ᱮᱢ ᱞᱟᱹᱭᱟᱹᱧ ᱠᱟᱱᱟ? ᱟᱪᱪᱷᱟ, ᱨᱟᱱᱤᱧ ᱠᱤᱨᱤᱧᱟ, ᱟᱨᱦᱚᱸ ᱤᱭᱟᱹ ᱢᱟ ᱵᱟᱝ ᱦᱩᱭᱩᱜᱼᱟ᱾ ᱚᱱᱠᱟ ᱫᱚ ᱵᱟᱝ ᱦᱩᱭᱩᱜᱼᱟ, ᱡᱚᱛᱚᱱᱟᱜ ᱫᱚ ᱵᱟᱝ ᱦᱩᱭᱩᱜᱼᱟ᱾ ᱤᱧ ᱫᱚ ᱪᱮᱫ ᱤᱧ ᱪᱤᱠᱟᱹᱭᱟ? ᱤᱧ ᱫᱚ ᱨᱟᱱ ᱠᱤᱨᱤᱧ ᱦᱚᱸ ᱵᱟᱹᱧ ᱥᱮᱱᱚᱜᱼᱟ, ᱟᱢ ᱜᱮ ᱡᱟᱦᱟᱱᱟᱜ ᱪᱤᱠᱟᱹ ᱠᱟᱛᱮ ᱪᱤᱠᱟᱹᱭ ᱢᱮ᱾ ᱤᱧ ᱫᱚ ᱯᱟᱜᱽᱞᱟ ᱯᱟᱜᱽᱞᱟ ᱜᱤᱧ ᱵᱩᱡᱷᱟᱹᱣ ᱪᱟᱵᱟ ᱠᱮᱫ᱾ ᱧᱮᱞᱮᱫ ᱟᱯᱮ ᱥᱟᱱᱟᱢ ᱠᱚ, ᱱᱩᱜᱼᱩ ᱱᱩᱭ ᱜᱮ ᱤᱧᱤᱡ ᱛᱩᱝᱜᱽᱞᱤ ᱵᱟᱹᱦᱩ᱾